ᱮ ᱜᱚᱲᱚᱢ, ᱟᱢ ᱜᱮ ᱵᱟ? ᱮ ᱜᱚᱲᱚᱢ, ᱤᱧ ᱜᱮ ᱵᱟ ᱪᱮᱛᱟ ᱟᱢ ᱫᱚ᱾ ᱟᱫᱚ ᱪᱤᱞᱤ ᱞᱮᱠᱟᱢ ᱧᱮᱞ ᱠᱤᱫᱤᱧ ᱛᱮ? ᱟᱫᱚᱢ ᱪᱚᱢᱠᱟᱣ ᱦᱚᱪᱚᱧ ᱠᱟᱱ ᱫᱚ᱾ ᱪᱮᱫ ᱠᱟᱛᱮᱢ ᱠᱚᱭᱚᱜ ᱛᱷᱤᱨ ᱠᱟᱫᱤᱧᱟ? ᱠᱚᱭᱚᱜ ᱠᱟᱜ ᱢᱮᱭᱟᱹᱧ, ᱤᱧᱤᱧ ᱞᱟᱹᱭᱮᱜᱼᱟ ᱪᱤᱞᱤᱢ ᱠᱚᱭᱚᱜ ᱮ ᱠᱟᱱᱟ, ᱚᱱᱟ ᱠᱷᱟᱹᱛᱤᱨ ᱤᱧ ᱫᱩᱧ ᱠᱚᱭᱚᱜ ᱠᱟᱜ ᱢᱮᱭᱟ᱾ ᱟᱫᱚ ᱡᱷᱟᱱᱚ ᱜᱚᱲᱚᱢ, ᱟᱫᱚ ᱦᱚᱜᱟ ᱪᱟᱵᱟ ᱠᱮᱫ ᱠᱚᱣᱟᱢ ᱰᱟᱹᱝᱨᱤ ᱠᱚᱫᱚ? ᱰᱟᱹᱝᱨᱤ ᱵᱟ? ᱦᱳᱭ᱾ ᱚᱱᱛᱮ ᱨᱤᱧ ᱞᱟᱜᱟ ᱚᱰᱚᱠ ᱦᱚᱴᱚ ᱟᱠᱟᱫ ᱠᱚᱣᱟ, ᱚᱠᱟ ᱥᱮᱱ ᱠᱚ ᱪᱟᱞᱟᱣ ᱞᱟᱜᱟ ᱚᱰᱚᱠ ᱦᱚᱴᱚ ᱠᱟᱜ ᱠᱚᱣᱟ᱾ ᱤᱧ ᱨᱮᱱ ᱚᱱᱛᱮ ᱨᱮ ᱵᱟᱨᱭᱟ ᱢᱮᱱᱟᱜ ᱠᱤᱱᱟ, ᱵᱩᱡᱷᱟᱹᱣ ᱥᱮ? ᱚᱱᱛᱮ ᱨᱮ ᱢᱮᱱᱟᱜ ᱠᱤᱱᱟ? ᱦᱳᱭ, ᱟᱨ ᱢᱤᱫᱴᱟᱝ ᱫᱚ ᱱᱚᱜᱼᱚᱭ ᱱᱚᱛᱮ ᱨᱮ ᱦᱮᱱᱟᱭᱟ, ᱵᱩᱡᱷᱟᱹᱣ? ᱚ ᱦᱚᱸ᱾ ᱡᱷᱚᱛᱚ ᱜᱤᱧ ᱧᱮᱞ ᱧᱟᱢ ᱠᱟᱜ ᱠᱚᱣᱟ᱾ ᱟᱫᱚ ᱡᱷᱟᱱᱚ ᱜᱚᱲᱚᱢ, ᱟᱢ ᱫᱚ ᱱᱚᱰᱮᱢ ᱛᱤᱸᱜᱩ ᱟᱠᱟᱱᱟ ᱵᱟ? ᱦᱳᱭ᱾ ᱮ ᱜᱚᱲᱚᱢ, ᱟᱹᱰᱤ ᱫᱤᱱ ᱠᱷᱚᱱᱟᱜ, ᱵᱩᱡᱷᱟᱹᱣ ᱥᱮ, ᱟᱹᱰᱤ ᱫᱤᱱ ᱠᱷᱚᱱᱟᱜ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ, ᱢᱮᱱᱠᱷᱟᱱ ᱚᱠᱛᱚ ᱜᱮ ᱵᱟᱹᱧ ᱧᱟᱢᱮᱜᱼᱟ᱾ ᱪᱮᱫ ᱠᱟᱛᱷᱟ ᱜᱚᱲᱚᱢ ᱚᱱᱠᱟ ᱫᱚ ᱞᱟᱹᱭ ᱥᱟᱱᱟᱭᱮᱫ ᱢᱮᱭᱟ? ᱪᱮᱫ ᱠᱟᱛᱷᱟᱧ ᱞᱟᱹᱭᱟ? ᱢᱟᱥᱮ, ᱢᱟᱥᱮ ᱴᱷᱤᱠᱟᱹᱭ ᱢᱮ, ᱪᱮᱫ ᱠᱟᱛᱷᱟ? ᱢᱟᱥᱮ, ᱢᱟᱥᱮ ᱴᱷᱤᱠᱟᱹᱭ ᱢᱮ᱾ ᱚᱱᱟ ᱫᱚ ᱟᱢ ᱜᱮ ᱞᱟᱹᱭ ᱢᱮ᱾ ᱤᱧ ᱜᱤᱧ ᱞᱟᱹᱭᱟ? ᱦᱮᱸ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱚ, ᱦᱮᱸ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱦᱮᱸ᱾ ᱪᱮᱫ ᱠᱟᱛᱷᱟ? ᱢᱟᱥᱮ, ᱢᱟᱥᱮ᱾ ᱠᱩᱞᱤᱧᱟᱢ, ᱦᱮᱸ᱾ ᱫᱟᱠᱟᱧ ᱡᱚᱢ ᱟᱠᱟᱫᱼᱟ ᱥᱮ ᱵᱟᱝᱟ? ᱮ ᱜᱚᱲᱚᱢ, ᱚᱱᱟ ᱠᱟᱛᱷᱟ ᱫᱚ ᱵᱟᱝᱟ᱾ ᱦᱟᱱᱟ ᱠᱟᱛᱷᱟ, ᱦᱟᱱᱟ᱾ ᱚ ᱦᱚᱸ᱾ ᱦᱳᱭ, ᱦᱳᱭ, ᱟᱨ ᱢᱤᱫᱴᱟᱝ ᱠᱟᱛᱷᱟᱢ ᱠᱩᱞᱤᱧᱟ, ᱵᱟᱠᱷᱟᱱ ᱫᱚ ᱪᱟᱥᱵᱟᱥ ᱠᱚᱯᱮ ᱯᱩᱨᱟᱹᱣ ᱠᱮᱜᱼᱟ ᱪᱮ ᱵᱟᱝᱟ? ᱪᱟᱥᱵᱟᱥ ᱠᱟᱛᱷᱟ᱾ ᱮ ᱜᱚᱲᱚᱢ, ᱦᱟᱱᱟ ᱫᱚ ᱵᱟᱢ ᱵᱩᱡᱷᱟᱹᱣ ᱞᱮᱜᱼᱟ᱾ ᱱᱟᱣᱟ, ᱱᱟᱣᱟ, ᱱᱟᱣᱟ᱾ ᱚᱦᱚ, ᱱᱚᱣᱟ ᱵᱟ? ᱦᱳᱭ, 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 ᱦᱳᱭ᱾ ᱟᱨ ᱢᱤᱫᱴᱟᱝ ᱠᱟᱛᱷᱟ ᱵᱟᱠᱷᱟᱱᱮᱢ ᱠᱩᱞᱤᱧᱟ, ᱤᱧ ᱵᱟᱵᱟ ᱛᱟᱹᱠᱤᱱ ᱚᱠᱟ ᱞᱮᱠᱟ ᱢᱮᱱᱟᱜ ᱠᱤᱱᱟ? ᱮ ᱜᱚᱲᱚᱢ, ᱱᱚᱝᱠᱟ ᱛᱮᱫᱚ ᱱᱚᱣᱟ ᱯᱟᱺᱰᱩ ᱩᱵ ᱠᱚ ᱧᱩᱨ ᱪᱟᱵᱟᱜ ᱛᱤᱧᱟ, ᱵᱩᱡᱷᱟᱹᱣ? ᱢᱟ ᱵᱟᱢ ᱵᱩᱡᱷᱟᱹᱣ ᱫᱟᱲᱮᱭᱟᱜ ᱠᱟᱱᱟ᱾ ᱦᱟᱱᱟᱧ ᱞᱟᱹᱭᱟᱫ ᱢᱮᱭᱟ, ᱱᱟᱣᱟᱧ ᱞᱟᱹᱭᱟᱫ ᱢᱮᱭᱟ, ᱵᱟᱢ ᱴᱷᱤᱠᱟᱹᱭᱮᱫ ᱜᱮᱭᱟ᱾ ᱦᱟᱱᱟ ᱵᱷᱤᱛᱤᱨ ᱠᱟᱛᱷᱟ, ᱵᱷᱤᱛᱤᱨ ᱠᱟᱛᱷᱟ ᱵᱟᱢ ᱴᱷᱤᱠᱟᱹᱭᱮᱫ᱾ ᱪᱮᱫ ᱠᱟᱛᱷᱟ ᱜᱚᱲᱚᱢ, ᱵᱷᱤᱛᱤᱨ ᱦᱟᱱᱮ ᱡᱮ ᱠᱟᱛᱷᱟ? ᱵᱷᱤᱛᱤᱨ ᱚᱲᱟᱜ ᱠᱟᱛᱷᱟ᱾ ᱪᱮᱫ ᱵᱷᱤᱛᱤᱨ ᱚᱲᱟᱜ ᱠᱟᱛᱷᱟ? ᱜᱚᱲᱚᱢᱤᱧ ᱞᱟᱹᱭ ᱩᱛᱟᱹᱨᱟᱢ ᱠᱟᱱᱟ ᱛᱚᱵᱮ ᱥᱤᱫᱷᱟᱹ ᱥᱤᱫᱷᱟᱹ, ᱦᱮᱸ? ᱦᱮᱸ᱾ ᱟᱞᱚᱢ ᱟᱹᱲᱤᱥᱚᱜᱼᱟ, ᱟᱞᱚᱢ ᱨᱟᱹᱜᱤᱜᱼᱟ, ᱟᱞᱚᱢ ᱮᱫᱽᱨᱚᱜᱼᱟ, ᱟᱞᱚᱢ ᱞᱟᱸᱫᱟᱭᱟ, ᱦᱮᱸ? ᱵᱟᱝᱟ, ᱜᱚᱲᱚᱢ, ᱵᱟᱹᱧ ᱞᱟᱸᱫᱟᱭᱟ᱾ ᱜᱚᱲᱚᱢᱮᱭᱟ ᱠᱟᱛᱷᱟ᱾ ᱱᱩᱭ ᱪᱚᱭᱛᱟ ᱦᱟᱲᱟᱢ ᱫᱚ ᱡᱷᱟᱱᱚ ᱥᱟᱞᱟᱜ ᱫᱚ ᱪᱮᱫ ᱮ ᱪᱤᱠᱟᱹᱭᱮᱫᱼᱟᱭ? ᱟᱢ ᱪᱚᱭᱛᱟ ᱦᱟᱲᱟᱢ ᱫᱚ ᱵᱟᱞᱟᱝ ᱵᱟᱹᱜᱤᱭᱟᱢᱟ᱾ ᱤᱧᱤᱡ ᱫᱩᱞᱟᱹᱲ ᱜᱟᱛᱮ ᱡᱷᱟᱱᱚ ᱠᱟᱱᱟᱭ, ᱟᱢ ᱫᱚ ᱪᱮᱫ ᱵᱟᱢ ᱵᱟᱲᱟᱭᱟ? ᱪᱷᱟᱲᱟ ᱱᱚᱰᱮ ᱱᱩᱭ ᱦᱟᱲᱟᱢ ᱡᱚᱱᱚᱢ ᱨᱮ ᱯᱚᱴᱟᱣ ᱥᱟᱱᱟᱭᱮ ᱠᱟᱱᱟ᱾ ᱩᱦᱩᱸ, ᱵᱮᱥ ᱛᱮᱫᱚ ᱵᱟᱹᱧ ᱟᱲᱟᱜ ᱮᱭᱟ, ᱦᱟᱯᱮᱧ ᱪᱟᱞᱟᱣ ᱞᱮᱱ ᱜᱮ᱾ ᱜᱚᱲᱚᱢ, ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ, ᱠᱟᱛᱷᱟ, ᱠᱟᱛᱷᱟ᱾ ᱠᱟᱛᱷᱟ᱾ ᱭᱟ ᱵᱟᱹᱵᱩ, ᱟᱢ ᱜᱮ ᱵᱟ? ᱦᱳᱭᱟ ᱪᱚᱭᱛᱟ ᱦᱟᱲᱟᱢ, ᱤᱧ ᱜᱮ᱾ ᱵᱮᱥ ᱴᱷᱤᱠ ᱠᱚᱭᱚᱜ ᱤᱧ ᱢᱮ, ᱢᱮᱫ ᱞᱩᱸᱰᱩ ᱞᱩᱸᱰᱩ ᱟᱛᱮᱫ ᱠᱚᱭᱚᱜ ᱤᱧ ᱢᱮ, ᱤᱧ ᱜᱮ᱾ ᱭᱟ ᱦᱟᱲᱟᱢ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ? ᱪᱚᱭᱛᱟ ᱦᱟᱲᱟᱢ, ᱱᱚᱰᱮ ᱪᱮᱫ ᱮᱢ ᱪᱤᱠᱟᱹᱭᱮᱫᱼᱟ? ᱭᱟ ᱵᱟᱹᱵᱩ, ᱪᱮᱫ ᱟᱫᱚᱧ ᱪᱤᱠᱟᱹᱭᱮᱫᱼᱟ? ᱰᱟᱝᱨᱤ ᱜᱩᱯᱤᱧ ᱦᱮᱡ ᱟᱠᱟᱱᱟ᱾ ᱭᱟ ᱰᱟᱝᱨᱤ ᱢᱟ ᱡᱷᱚᱛᱚ ᱦᱟᱱᱛᱮ ᱠᱚ ᱫᱟᱹᱲ ᱠᱮᱫ ᱛᱟᱢᱟ᱾ ᱭᱟ ᱵᱟᱹᱵᱩ, ᱰᱟᱝᱨᱤ ᱦᱟᱱᱛᱮ ᱠᱚ ᱫᱟᱹᱲ ᱠᱮᱜᱼᱟ, ᱧᱮᱞ ᱞᱮᱫ ᱠᱚᱣᱟᱢ ᱵᱟ? ᱭᱟ, ᱧᱮᱞ ᱠᱟᱛᱮ ᱤᱧ ᱦᱮᱡ ᱮᱱ ᱫᱚ, ᱱᱚᱣᱟ ᱢᱮᱱᱛᱮ ᱧᱮᱞ ᱠᱟᱛᱮ ᱤᱧ ᱦᱮᱡ ᱮᱱᱟ, ᱟᱢᱨᱤᱱ ᱰᱟᱝᱨᱤ ᱠᱟᱱᱟ ᱠᱚ᱾ ᱚᱠᱟ ᱥᱮᱫ ᱦᱟᱸᱜ ᱠᱚ ᱪᱟᱞᱟᱜ ᱛᱟᱢᱟ, ᱯᱟᱱᱛᱮ ᱛᱮᱦᱚᱸ ᱵᱟᱢ ᱧᱟᱢ ᱠᱚᱣᱟ᱾ ᱭᱟ, ᱪᱟᱞᱟᱜ ᱢᱮ, ᱯᱟᱱᱛᱮ ᱟᱹᱜᱩ ᱠᱚᱢ᱾ ᱭᱟ, ᱪᱟᱞᱟᱜ ᱢᱮ ᱫᱩ᱾ ᱭᱟᱢ ᱪᱟᱞᱟᱜ ᱠᱟᱱᱟ ᱥᱮ ᱱᱚᱰᱮ ᱠᱷᱟᱹᱞᱤ ᱨᱚᱯᱚᱲ ᱜᱮ ᱢᱟᱨᱟᱝᱚᱜ ᱠᱟᱱ ᱛᱮ? ᱪᱟᱞᱟᱜ ᱢᱮ ᱫᱩ᱾ ᱜᱚᱲᱚᱢ, ᱡᱷᱟᱱᱚ ᱜᱚᱲᱚᱢ᱾ ᱦᱮᱸ, ᱞᱟᱹᱭ ᱢᱮ᱾ ᱪᱟᱞᱟᱣ ᱞᱮᱱ ᱜᱤᱧ, ᱠᱷᱟᱹᱞᱤ ᱰᱟᱝᱨᱤ ᱛᱮ ᱤᱧ ᱞᱟᱜᱟ ᱦᱚᱴᱚ ᱠᱟᱠᱚᱣᱟ, ᱦᱮᱸ? ᱟᱨᱦᱚᱸ ᱫᱚᱥᱨᱟᱧ ᱦᱤᱡᱩᱜᱼᱟ᱾ ᱞᱟᱹᱭᱟᱢ ᱜᱤᱭᱟᱹᱧ, ᱚᱱᱟ ᱠᱟᱛᱷᱟᱧ ᱞᱟᱹᱭᱟᱢ ᱜᱮ᱾ ᱴᱷᱤᱠ ᱜᱮᱭᱟ᱾ ᱦᱩᱭᱱᱟ? ᱦᱮᱸ, ᱦᱮᱸ᱾ ᱢᱟ ᱛᱚᱵᱮ᱾ ᱜᱚᱲᱚᱢ᱾ ᱦᱮᱸ, ᱜᱚᱲᱚᱢ᱾ ᱦᱤᱡᱩᱜ ᱟᱹᱧ, ᱦᱮᱸ? ᱦᱳᱭ᱾ ᱪᱮᱞᱮ ᱡᱷᱟᱱᱚ? ᱦᱮᱸ? ᱟᱫᱚ ᱰᱟᱝᱨᱤ ᱜᱩᱯᱤᱢ ᱦᱮᱡ ᱟᱠᱟᱱᱟ ᱵᱟ? ᱦᱳᱭ᱾ ᱩᱱᱤ ᱥᱟᱲᱟ ᱦᱟᱲᱟᱢ ᱫᱚ ᱪᱮᱫ ᱮ ᱢᱮᱛᱟᱢ ᱠᱟᱱᱟ ᱭᱟ? ᱪᱮᱫ ᱮ ᱢᱮᱛᱟᱹᱧ ᱠᱟᱱᱟ ᱵᱟ? ᱪᱮᱫ ᱪᱚ ᱞᱟᱹᱭᱟᱹᱧ ᱞᱟᱹᱜᱤᱫ, ᱞᱟᱹᱭ ᱜᱮ ᱵᱟᱭ ᱞᱟᱹᱭ ᱫᱟᱲᱮᱭᱟᱹᱧ ᱵᱟᱭ ᱞᱟᱹᱭ ᱫᱟᱲᱮᱭᱟᱜ ᱠᱟᱱᱟ᱾ ᱵᱟᱭ ᱞᱟᱹᱭ ᱫᱟᱲᱮᱭᱟᱜ ᱠᱟᱱᱟ᱾ ᱟᱞᱚᱢ ᱟᱸᱡᱚᱢ ᱛᱟᱭᱟ᱾ ᱵᱟᱹᱧ ᱟᱸᱡᱚᱢ ᱛᱟᱭᱟ᱾ ᱭᱟ, ᱪᱮᱫ ᱠᱷᱟᱨᱟᱯ ᱠᱟᱛᱷᱟ ᱠᱚᱭ ᱢᱮᱛᱟᱢ ᱠᱟᱱᱟ? ᱳᱦᱳ᱾ ᱭᱟ, ᱩᱱᱤ ᱫᱚ ᱟᱹᱰᱤ ᱵᱚᱫᱢᱟᱥ ᱦᱟᱲᱟᱢ ᱠᱟᱱᱟᱭ, ᱵᱩᱡᱷᱟᱹᱣ᱾ ᱠᱷᱟᱨᱟᱯ ᱠᱟᱛᱷᱟ ᱠᱚ ᱞᱟᱹᱭ ᱜᱮᱭᱟ? ᱭᱟ, ᱵᱟᱢ ᱟᱸᱡᱚᱢ ᱠᱟᱜᱼᱟ, ᱢᱤᱫᱴᱟᱝ ᱠᱟᱛᱷᱟ ᱵᱟᱢ ᱟᱸᱡᱚᱢ ᱠᱟᱜᱼᱟ? ᱵᱟᱝ᱾ ᱦᱮᱸ? ᱥᱩᱱᱤᱛᱟ, ᱥᱩᱱᱤᱛᱟ᱾ ᱩᱱᱤ ᱟᱵᱚ ᱴᱚᱞᱟ ᱨᱮᱱ᱾ ᱪᱮᱫ ᱠᱚᱛᱟᱨᱮ ᱢᱮᱛᱟᱫᱮ ᱛᱟᱦᱮᱸᱜᱼᱟ? ᱤᱦᱮ᱾ ᱛᱷᱟᱯᱟ ᱠᱮᱫᱮ ᱫᱚᱭ᱾ ᱫᱟᱞ ᱟᱠᱟᱫᱮᱭᱟ? ᱪᱟᱰᱨᱟ ᱞᱮᱫᱮᱭᱟ ᱠᱚ, ᱱᱮᱛᱟᱨ ᱱᱮᱛᱟᱨ ᱵᱚᱦᱚᱜ ᱩᱵ ᱩᱰᱩᱠ ᱠᱟᱣᱫᱮᱭᱟ᱾ ᱚᱱᱟ ᱵᱟᱲᱟᱭᱟ ᱩᱱᱤ ᱦᱟᱲᱟᱢ ᱫᱚ ᱚᱱᱠᱟᱱᱟᱭ᱾ ᱪᱮᱫ ᱪᱚ ᱞᱟᱹᱭ ᱞᱟᱹᱜᱤᱫ ᱮᱱᱟᱝ ᱠᱷᱚᱱᱮ ᱢᱤᱛᱟᱹᱧ ᱠᱟᱱᱟ, ᱞᱟᱹᱭᱟᱢᱟᱹᱧ, ᱞᱟᱹᱭᱟᱢᱟᱹᱧ᱾ ᱟᱞᱚᱢ ᱟᱸᱡᱚᱢ ᱛᱟᱭᱟ, ᱟᱞᱚᱢ ᱟᱸᱡᱚᱢ ᱛᱟᱭᱟ, ᱦᱮᱸ᱾ ᱟᱨ ᱜᱟᱯᱟ ᱫᱚ ᱜᱩᱯᱤᱢ ᱦᱤᱡᱩᱜᱼᱟ ᱥᱮ ᱵᱟᱝ? ᱜᱟᱯᱟ ᱦᱚᱸᱧ ᱦᱤᱡᱩᱜᱼᱟ, ᱪᱮᱫᱟᱜ ᱵᱟᱹᱧ ᱦᱤᱡᱩᱜᱼᱟ? ᱦᱤᱡᱩᱜ ᱟᱹᱧ᱾ ᱮ ᱡᱷᱟᱱᱚ᱾ ᱦᱮᱸ, ᱪᱚᱞᱚ ᱚᱱᱛᱮ ᱟᱫᱚ᱾ ᱪᱚᱞᱚ᱾ ᱚᱱᱛᱮ ᱠᱚ ᱪᱟᱞᱟᱣ ᱟᱠᱟᱱ ᱛᱟᱞᱟᱝ ᱫᱚ᱾ ᱪᱚᱞᱚ, ᱪᱚᱞᱚ᱾ ᱮ ᱡᱷᱟᱱᱚ ᱜᱚᱲᱚᱢ, ᱡᱷᱟᱱᱚ ᱜᱚᱲᱚᱢ᱾ ᱮ ᱡᱷᱟᱱᱚ ᱜᱚᱲᱚᱢ, ᱫᱮᱞᱟ, ᱫᱮᱞᱟ, ᱱᱚᱰᱮ ᱫᱩᱲᱩᱵ ᱧᱚᱜ ᱞᱮᱱ᱾ ᱪᱮᱫ ᱜᱚᱲᱚᱢ? ᱦᱮᱸ, ᱫᱩᱲᱩᱵ ᱞᱮᱱ ᱢᱮ, ᱫᱩᱲᱩᱵ ᱞᱮᱱ ᱢᱮ᱾ ᱫᱩᱲᱩᱵ ᱟᱹᱧ? ᱦᱳᱭ, ᱫᱩᱲᱩᱵ ᱧᱚᱜᱚᱜ ᱢᱮ᱾ ᱢᱟᱥᱮ ᱫᱩᱲᱩᱵ ᱦᱚᱪᱚᱧᱟ᱾ ᱤᱧ ᱫᱚ ᱚᱲᱟᱜ ᱤᱧ ᱪᱟᱞᱟᱜ ᱞᱟᱹᱜᱤᱫ, ᱵᱟᱭ ᱦᱟᱹᱥᱩᱨ ᱮᱱ ᱫᱚ᱾ ᱢᱤᱫ ᱰᱚᱸᱰᱮᱠ ᱫᱩᱲᱩᱵ ᱞᱮᱱ ᱢᱮᱥᱮ᱾ ᱡᱷᱟᱱᱚ ᱜᱚᱲᱚᱢ, ᱫᱩᱲᱩᱵ ᱧᱚᱜᱚᱜ ᱢᱮ᱾ ᱪᱮᱫ ᱠᱟᱛᱷᱟ, ᱢᱟ ᱞᱚᱜᱚᱱ ᱞᱟᱹᱭ ᱢᱮ᱾ ᱫᱚᱠᱛᱟ ᱠᱟᱹᱴᱤᱡ ᱡᱚᱢ ᱦᱚᱪᱚᱧ ᱢᱮ᱾ ᱫᱚᱠᱛᱟᱢ ᱡᱚᱢᱟ? ᱫᱚᱠᱛᱟ ᱠᱟᱹᱴᱤᱡ ᱡᱚᱢ ᱦᱚᱪᱚᱧ ᱢᱮ᱾ ᱵᱩᱡᱷᱟᱹᱣ ᱠᱮᱜᱼᱟᱢ ᱜᱚᱲᱚᱢ? ᱟᱫᱚ ᱮᱱᱟᱝᱟᱜ ᱠᱟᱛᱷᱟ ᱚᱠᱟ ᱵᱟᱝᱟ, ᱚᱱᱮ ᱚᱱᱟᱜᱤᱧ ᱞᱟᱹᱭ ᱧᱚᱜ ᱟᱢ ᱞᱟᱹᱜᱤᱫᱼᱟ, ᱮᱱᱟᱝ ᱠᱷᱚᱱᱤᱧ ᱦᱚᱨᱦᱚ ᱠᱟᱜ ᱢᱮᱭᱟ᱾ ᱛᱤᱱ ᱨᱮᱢ ᱦᱤᱡᱩᱜᱼᱟ? ᱟᱫᱚ ᱢᱟ ᱜᱚᱲᱚᱢ, ᱛᱤᱱᱨᱮ ᱟᱫᱚᱢ ᱞᱟᱹᱭᱟᱹᱧᱟ? ᱢᱟ ᱞᱚᱜᱚᱱ ᱞᱟᱹᱭᱟᱹᱧ ᱢᱮ᱾ ᱱᱤᱛᱚᱜ ᱜᱤᱧ ᱞᱟᱹᱭᱟᱢ ᱞᱟᱹᱜᱤᱫᱼᱟ᱾ ᱞᱚᱜᱚᱱ ᱞᱟᱹᱭ ᱢᱮ, ᱤᱧ ᱫᱚ ᱚᱲᱟᱜ ᱨᱮᱠᱚ ᱮᱜᱮᱨᱤᱧᱟ, ᱜᱚᱲᱚᱢ, ᱦᱟᱯᱮ, ᱦᱟᱯᱮ, ᱜᱚᱲᱚᱢ, ᱜᱚᱲᱚᱢ, ᱦᱟᱯᱮ᱾ ᱞᱚᱜᱚᱱ᱾ ᱜᱚᱲᱚᱢ, ᱦᱟᱯᱮ, ᱟᱞᱚᱢ ᱥᱮᱱᱚᱜᱼᱟ᱾ ᱠᱷᱟᱹᱞᱤ ᱞᱟᱹᱭ ᱦᱚᱪᱚᱧ ᱢᱮ, ᱥᱚᱸᱜᱮ ᱥᱮᱱᱚᱜ ᱢᱮ, ᱦᱮᱸ᱾ ᱢᱟ ᱞᱟᱹᱭ ᱢᱮ᱾ ᱤᱧ, ᱦᱮᱸ, ᱤᱧ ᱟᱢ, ᱦᱮᱸ᱾ ᱪᱮᱫ? ᱛᱷᱟᱯᱟᱧᱟ? ᱦᱮᱸ, ᱜᱚᱲᱚᱢ᱾ ᱱᱤᱛᱤᱧ ᱞᱟᱹᱭ ᱩᱛᱟᱹᱨᱟᱢ ᱠᱟᱱᱟ᱾ ᱞᱟᱹᱭ ᱢᱮ᱾ ᱟᱢ ᱵᱟᱢ ᱵᱩᱡᱷᱟᱹᱣ ᱫᱟᱲᱮᱭᱟᱜ ᱠᱟᱱ ᱜᱮᱭᱟ᱾ ᱮ ᱜᱚᱲᱚᱢ, ᱞᱟᱹᱭᱟᱢ ᱛᱚᱵᱮᱧ ᱵᱩᱡᱷᱟᱹᱣᱟ᱾ ᱟᱫᱚ ᱜᱚᱲᱚᱢ, ᱢᱟ ᱞᱟᱹᱭ ᱢᱮ ᱪᱮᱫ ᱞᱟᱹᱭ ᱩᱛᱟᱹᱨᱟᱹᱧ, ᱦᱮᱸ? ᱦᱳᱭ᱾ ᱞᱟᱹᱭ ᱩᱛᱟᱹᱨᱟᱹᱧ, ᱦᱮᱸ? ᱦᱳᱭ᱾ ᱱᱤᱛ ᱛᱚᱵᱮᱧ ᱞᱟᱹᱭ ᱩᱛᱟᱹᱨᱮᱜᱼᱟ, ᱦᱮᱸ? ᱞᱟᱹᱭ ᱩᱛᱟᱹᱨᱮᱜᱼᱟᱹᱧ, ᱦᱮᱸ? ᱞᱟᱹᱭ ᱢᱮ ᱜᱚᱲᱚᱢ ᱞᱚᱜᱚᱱ᱾ ᱩᱫᱽᱜᱟᱹᱨ ᱪᱟᱵᱟᱭᱮᱱᱟ, ᱦᱮᱸ? ᱢᱟ᱾ ᱞᱟᱹᱭ, ᱞᱟᱹᱭ᱾ ᱵᱮᱲᱟᱭ ᱦᱟᱹᱥᱩᱨᱚᱜ ᱠᱟᱱᱟ ᱟᱨᱮᱢ ᱩᱫᱽᱜᱟᱹᱨᱚᱜ ᱠᱟᱱᱟ᱾ ᱞᱟᱹᱭᱮᱜᱼᱟᱹᱧ, ᱞᱟᱹᱭᱮᱜᱼᱟᱹᱧ᱾ ᱤᱭᱟᱹ, ᱱᱩᱭ ᱪᱚᱭᱛᱟ ᱦᱟᱲᱟᱢ ᱫᱚ ᱡᱟᱦᱟᱸ ᱛᱤᱱᱟᱹᱜ ᱤᱧ ᱢᱮᱛᱟᱭ ᱠᱟᱱᱟ ᱵᱟᱭ ᱵᱩᱡᱷᱟᱹᱜ ᱠᱟᱱᱟ᱾ ᱤᱭᱟᱹ, ᱩᱱᱟᱹᱜ ᱤᱧ ᱢᱮᱛᱟ ᱫᱮᱭᱟ, ᱡᱷᱟᱱᱚ ᱥᱟᱞᱟᱜ ᱫᱚ ᱟᱞᱚᱢ ᱨᱚᱯᱚᱲᱟ᱾ ᱤᱭᱟᱹ, ᱡᱷᱟᱱᱚ ᱜᱮ ᱵᱟᱭ ᱵᱟᱹᱜᱤᱭᱟᱭ ᱠᱟᱱ ᱫᱚ᱾ ᱱᱩᱭ ᱪᱚᱭᱛᱟ ᱦᱟᱲᱟᱢ ᱫᱚ ᱛᱮᱦᱮᱧ ᱫᱚ ᱵᱟᱹᱧ ᱵᱟᱹᱜᱤᱭᱟ᱾ ᱛᱮᱦᱮᱧ ᱫᱚ ᱵᱮᱥ ᱴᱷᱤᱠᱤᱧ ᱮᱢᱟᱭᱟ᱾ ᱤᱭᱟᱹ, ᱤᱧᱤᱡ ᱫᱩᱞᱟᱹᱲ ᱜᱟᱛᱮ ᱥᱟᱞᱟᱜ ᱥᱟᱨᱟ ᱜᱷᱟᱹᱲᱤ ᱟᱡ ᱜᱮᱭ ᱨᱚᱯᱚᱲᱮᱱᱟ, ᱥᱟᱨᱟ ᱜᱷᱟᱹᱲᱤ ᱰᱤᱥᱴᱟᱵ ᱠᱤᱫᱤᱧᱟ᱾ ᱪᱮᱫ ᱤᱧ ᱢᱮᱱᱟ ᱢᱟᱥᱮ? ᱛᱮᱦᱮᱧ ᱫᱚ ᱱᱩᱭ ᱫᱚ ᱵᱟᱹᱧ ᱵᱟᱹᱜᱤᱭᱟ᱾ ᱪᱚᱭᱛᱟ ᱜᱚᱲᱚᱢ, ᱥᱟᱢᱵᱲᱟᱜ ᱢᱮ᱾ ᱞᱟᱹᱭ, ᱞᱟᱹᱭ ᱤᱧ ᱵᱟᱵᱟ᱾ ᱞᱟᱹᱭ ᱢᱮ ᱵᱟᱵᱟ᱾ ᱞᱟᱹᱭ ᱩᱛᱟᱹᱨ᱾ ᱵᱮ ᱪᱚᱭᱛᱟ ᱦᱟᱲᱟᱢ, ᱪᱚᱭᱛᱟ ᱦᱟᱲᱟᱢ᱾ ᱥᱟᱲᱟ, ᱥᱟᱲᱟ ᱪᱚᱭᱛᱟ ᱦᱟᱲᱟᱢ ᱢᱟ ᱪᱤᱞᱤᱭᱟ? ᱪᱤᱞᱤᱢ ᱵᱷᱟᱹᱵᱤ ᱠᱮᱜᱼᱟ? ᱪᱤᱞᱤᱢ? ᱢᱟᱲᱟᱝ ᱤᱧ ᱢᱟᱱᱟ ᱠᱮᱫ ᱢᱮᱭᱟ ᱥᱮ ᱡᱷᱟᱱᱚ ᱥᱟᱞᱟᱜ ᱟᱞᱚᱢ ᱨᱚᱯᱚᱲᱟ? ᱟᱨᱦᱚᱸᱢ ᱨᱚᱯᱚᱲ ᱠᱟᱱᱟ᱾ ᱠᱟᱛᱷᱟ ᱜᱮ ᱵᱟᱢ ᱟᱸᱡᱚᱢᱮᱜᱼᱟ᱾ ᱭᱟ, ᱢᱤᱫ ᱫᱷᱟᱣ ᱡᱩᱫᱤ ᱵᱚᱦᱚᱜ ᱨᱮᱞᱟᱝ ᱫᱟᱞ ᱢᱮᱭᱟ, ᱫᱟᱞ ᱛᱩᱸᱵᱩᱫ ᱜᱚᱫ ᱠᱟᱢᱟ ᱞᱟᱝ᱾ ᱯᱮᱪᱚ ᱥᱚᱲᱚᱠ ᱵᱷᱤᱛᱤᱨ ᱨᱮᱢ ᱵᱚᱞᱚᱱᱟ ᱵᱩᱡᱷᱟᱹᱣ᱾ ᱪᱤᱞᱤᱭᱟᱢ ᱵᱷᱟᱹᱵᱤ ᱠᱤᱫᱤᱧᱟ ᱤᱧ ᱫᱚ? ᱤᱧᱤᱡ ᱫᱩᱞᱟᱹᱲ ᱜᱟᱛᱮ ᱠᱟᱱᱟᱭ ᱩᱱᱤ ᱡᱷᱟᱱᱚ ᱫᱚ᱾ ᱮᱱᱛᱮ ᱨᱮᱦᱚᱸ ᱟᱢ ᱠᱟᱛᱷᱟ ᱜᱮ ᱵᱟᱢ ᱵᱩᱡᱷᱟᱹᱣᱮᱫ ᱛᱟᱢᱟ᱾ ᱧᱮᱞᱚᱜ ᱦᱚᱴᱚᱜ ᱨᱮᱞᱟᱝ ᱮᱢᱟᱢ ᱠᱷᱟᱱ ᱫᱚ ᱠᱷᱚᱲᱵᱟᱹᱡᱤ ᱟᱛᱮ ᱢᱮᱱᱟᱜ᱾ ᱤᱧ ᱛᱷᱟᱹᱭᱟᱹ ᱢᱩᱸᱰᱟᱹ ᱛᱮᱫᱚ ᱪᱟᱞᱟᱜ ᱠᱟᱱᱟ ᱢᱟᱪᱮ᱾ ᱤᱧ ᱪᱟᱞᱟᱜ ᱠᱟᱱᱟ ᱥᱮᱧ ᱫᱟᱞ ᱜᱚᱡ ᱩᱛᱟᱹᱨ ᱢᱮᱭᱟ᱾ ᱤᱧ ᱪᱟᱞᱟᱜ ᱠᱟᱱᱟ ᱥᱮ ᱥᱟᱲᱟ ᱵᱚᱫᱢᱟᱥ᱾ ᱪᱟᱞᱟᱜ ᱢᱮᱭᱟ, ᱪᱟᱞᱟᱜ ᱠᱟᱱᱟᱢ ᱥᱮ? ᱥᱟᱝ ᱧᱮᱞᱟᱢ᱾ ᱮᱢᱟᱢᱟᱞᱟᱝ ᱦᱟᱸᱜ ᱥᱟᱝ᱾ ᱪᱟᱞᱟᱜ ᱢᱮ ᱞᱚᱜᱚᱱ᱾ ᱪᱟᱞᱟᱜ ᱢᱮ᱾ ᱥᱟᱲᱟ ᱵᱚᱫᱢᱟᱥ᱾ ᱨᱟᱹᱜᱤ ᱪᱟᱵᱟ ᱦᱚᱪᱚ ᱠᱤᱫᱤᱧᱟ᱾ ᱟᱨ ᱟᱢ ᱡᱷᱟᱱᱚ ᱪᱮᱫ ᱤᱧ ᱢᱮᱛᱟᱢᱟ ᱢᱟᱥᱮ? ᱩᱱᱤ ᱟᱨᱦᱚᱸᱭ ᱠᱟᱛᱷᱟᱜ ᱠᱟᱱᱟᱭ, ᱵᱟᱢ ᱛᱷᱟᱯᱟ ᱞᱮᱫᱮᱭᱟ? ᱤᱧ ᱫᱩᱧ ᱯᱟᱨᱚᱢᱚᱜ ᱠᱟᱱ ᱛᱟᱦᱮᱸᱫ᱾ ᱦᱮᱸ, ᱚᱦᱚ, ᱯᱟᱨᱚᱢᱚᱜ ᱠᱟᱱ ᱛᱟᱦᱮᱸᱫ᱾ ᱦᱳᱭ᱾ ᱛᱚᱵᱮ? ᱟᱡ ᱜᱮ ᱦᱚᱦᱚ ᱫᱩᱲᱩᱵ ᱠᱤᱫᱤᱧᱟᱭ᱾ ᱢᱮᱛᱟᱹᱧ, "ᱦᱤᱡᱩᱜ ᱢᱮ, ᱦᱤᱡᱩᱜ ᱢᱮ, ᱱᱚᱰᱮ ᱦᱚᱸ ᱫᱩᱲᱩᱵ ᱧᱚᱜ᱾" ᱦᱳᱭ᱾ ᱛᱤ ᱵᱚᱦᱚᱜ ᱠᱚᱭ ᱜᱚᱨᱚᱢ ᱪᱟᱵᱟ ᱠᱮᱫ ᱛᱤᱧᱟ᱾ ᱪᱟᱞᱟᱣ ᱦᱚᱪᱚᱣᱟᱭ ᱢᱮ ᱩᱱᱤ ᱫᱚ᱾ ᱪᱟᱞᱟᱣ ᱦᱚᱪᱚᱣᱟᱭ ᱢᱮ᱾ ᱵᱟᱰᱟᱭ ᱴᱮᱱᱥᱚᱱᱤᱧ ᱵᱩᱡᱷᱟᱹᱣ ᱪᱟᱵᱟ ᱠᱮᱜᱼᱟ᱾ ᱟᱞᱚ ᱥᱮᱢ ᱴᱮᱱᱥᱚᱱᱚᱜᱼᱟ ᱟᱢ ᱫᱚ᱾ ᱦᱮᱸ? ᱟᱞᱚᱢ ᱴᱮᱱᱥᱚᱱᱚᱜᱼᱟ᱾ ᱵᱟᱹᱧ ᱴᱮᱱᱥᱚᱱᱚᱜᱼᱟ᱾ ᱵᱟᱝ᱾ ᱟᱞᱟᱝᱟᱜ ᱫᱩᱞᱟᱹᱲ ᱢᱟ ᱠᱷᱟᱨᱟ ᱪᱟᱵᱟ ᱠᱮᱜᱼᱟᱭ ᱱᱚᱜᱼᱚ ᱱᱩᱭ᱾ ᱮ ᱯᱷᱟᱹᱜᱩ᱾ ᱦᱮᱸ᱾ ᱟᱞᱚ ᱥᱮᱢ ᱟᱹᱲᱤᱥᱚᱜᱼᱟ, ᱵᱮᱨᱮᱞ ᱫᱟᱜ ᱤᱧ ᱫᱩᱞᱟᱜ ᱠᱷᱟᱱ ᱚᱱᱟ ᱥᱟᱵᱟᱜ ᱨᱩᱣᱟᱹᱲᱚᱜᱼᱟ᱾ ᱵᱮᱨᱮᱞ ᱫᱟᱜ ᱫᱩᱞ ᱠᱟᱛᱮᱢ ᱥᱟᱵᱟᱜ ᱨᱩᱣᱟᱹᱲᱟ? ᱦᱳᱭ᱾ ᱵᱟᱝᱟ, ᱵᱟᱝᱟ, ᱡᱷᱟᱱᱚ ᱟᱞᱚᱢ ᱞᱟᱹᱭᱟ, ᱟᱫᱚ ᱤᱧ ᱫᱚ ᱟᱫᱚ ᱟᱥᱟ ᱵᱟᱹᱱᱩᱜ ᱛᱤᱧᱟ᱾ ᱢᱚᱱᱮ ᱢᱮᱥᱮ᱾ ᱵᱟᱝᱟ, ᱵᱟᱹᱧ ᱢᱚᱱᱮᱭᱟ ᱟᱫᱚ᱾ ᱮ ᱯᱷᱟᱹᱜᱩ, ᱦᱮᱸ? ᱚᱱᱠᱟ ᱫᱚ ᱟᱞᱚᱢ ᱢᱮᱱᱟ ᱥᱮ, ᱫᱩᱞᱟᱹᱲ ᱧᱚᱜᱤᱧ ᱢᱮ᱾ ᱵᱟᱝᱟ, ᱟᱫᱚ ᱵᱟᱹᱧ ᱫᱩᱞᱟᱹᱲ ᱫᱟᱲᱮᱭᱟᱢᱟ, ᱟᱞᱚᱢ ᱢᱤᱛᱟᱹᱧᱟ, ᱵᱩᱡᱷᱟᱹᱣ᱾ ᱦᱮᱸ? ᱚᱱᱠᱟ ᱫᱚ ᱟᱞᱚᱢ ᱢᱮᱱᱟ, ᱢᱚᱱᱮ ᱟᱞᱚᱢ ᱟᱹᱲᱤᱥ ᱛᱟᱢᱟ᱾ ᱢᱚᱱᱮ ᱠᱚ ᱟᱹᱲᱤᱥ ᱪᱟᱵᱟᱧ ᱛᱤᱧᱟ, ᱫᱩᱞᱟᱹᱲ ᱟᱫᱚ ᱵᱟᱹᱧ ᱫᱩᱞᱟᱹᱲ ᱫᱟᱲᱮᱭᱟᱢᱟ᱾ ᱪᱮᱫᱟᱜ ᱥᱮ ᱱᱩᱜᱼᱩ ᱱᱩᱭ ᱪᱚᱭᱛᱟ ᱦᱟᱲᱟᱢ ᱠᱷᱟᱹᱛᱤᱨ ᱫᱩᱞᱟᱹᱲ ᱠᱷᱟᱨᱟᱭᱮᱱᱟ ᱤᱧᱟᱹᱜ ᱩᱫᱽᱜᱟᱹᱨ ᱫᱟᱜ ᱛᱮ᱾